ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ᱾ ᱡᱷᱟᱲᱠᱷᱚᱸᱰ ᱨᱮ T20 league ᱥᱴᱟᱨᱴᱚᱜ ᱠᱟᱱᱟ᱾ ᱱᱚᱣᱟ ᱞᱤᱜᱽ ᱨᱮᱫᱚ ᱢᱤᱫᱴᱮᱡ ᱥᱟᱱᱛᱷᱟᱞ ᱠᱨᱤᱠᱮᱴᱟᱨ ᱦᱚᱸᱵᱚᱱ ᱧᱮᱞ ᱧᱟᱢᱮᱭᱟ, ᱡᱟᱦᱟᱸ ᱫᱚ ᱱᱤᱛᱚᱜ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱪᱟᱨᱪᱟ ᱨᱮᱱᱟᱜ ᱵᱤᱥᱚᱭ ᱵᱮᱱᱟᱣ ᱪᱩᱠᱟᱹᱣ ᱠᱟᱱᱟ᱾ ᱟᱨ ᱩᱱᱤ ᱯᱞᱮᱭᱟᱨᱟᱜ ᱧᱩᱛᱩᱢ ᱫᱚ ᱦᱩᱭᱩᱜ ᱠᱟᱱᱟ ᱯᱨᱤᱱᱥ ᱚᱱᱩᱨᱟᱜᱽ ᱢᱩᱨᱢᱩ᱾ ᱛᱚ ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱯᱨᱤᱱᱥ ᱚᱱᱩᱨᱟᱜᱽ ᱢᱩᱨᱢᱩᱭ ᱚᱠᱟᱨᱮᱱ ᱠᱟᱱᱟ ᱟᱨ ᱩᱱᱤ ᱪᱮᱫ ᱞᱮᱠᱟᱛᱮ ᱱᱚᱣᱟ ᱡᱷᱟᱲᱠᱷᱚᱸᱰ ᱨᱮᱱᱟᱜ T20 league ᱥᱮ IPL ᱨᱮ ᱯᱚᱦᱚᱸᱪᱟᱣ ᱮᱱᱟᱭ, ᱟᱨ ᱱᱚᱣᱟ ᱡᱟᱦᱟᱸ T20 league ᱦᱩᱭᱩᱜ ᱠᱟᱱᱟ, ᱱᱚᱣᱟ ᱨᱮ ᱛᱤᱱᱟᱹᱜ ᱴᱤᱢ ᱢᱮᱱᱟᱜ ᱠᱚᱣᱟ ᱟᱨ ᱚᱠᱚᱭᱴᱟᱜ ᱯᱞᱮᱭᱟᱨ ᱥᱟᱱᱟᱢ ᱠᱷᱚᱱ ᱡᱟᱹᱥᱛᱤ ᱢᱮᱦᱝᱜᱟ ᱯᱚᱭᱥᱟ ᱛᱮ ᱱᱤᱞᱟᱢᱤ ᱦᱩᱭ ᱠᱟᱱ ᱛᱟᱭᱟ᱾ ᱩᱥᱠᱮ ᱵᱟᱫ ᱵᱚᱱ ᱵᱟᱲᱟᱭᱟ ᱠᱤ ᱱᱚᱣᱟ ᱚᱠᱚᱭ ᱟᱭᱳᱡᱤᱛ ᱠᱟᱜᱼᱟ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱵᱚ ᱥᱟᱱᱛᱷᱟᱞ ᱫᱚ ᱟᱹᱰᱤ ᱠᱚᱢ ᱠᱨᱤᱠᱮᱴ ᱠᱷᱮᱞ ᱨᱮᱫᱚ ᱤᱱᱴᱟᱨᱮᱥᱴ ᱵᱚᱱ ᱦᱟᱛᱟᱣ ᱛᱟᱦᱮᱱᱟ, ᱪᱟᱦᱮ ᱚᱱᱟ ᱫᱚ ᱟᱵᱚᱣᱟᱜ ᱵᱞᱚᱠ ᱞᱮᱵᱮᱞ ᱨᱮᱱᱟᱜ ᱦᱩᱭᱮᱱ, ᱪᱟᱦᱮ ᱥᱴᱮᱴ ᱞᱮᱵᱮᱞ ᱨᱮ ᱦᱩᱭᱮᱱ, ᱪᱟᱦᱮ ᱡᱟᱦᱟᱸ ᱨᱮᱜᱮ ᱟᱵᱚ ᱥᱟᱱᱛᱷᱟᱞ ᱫᱚ ᱯᱷᱩᱴᱵᱚᱞ ᱨᱮᱜᱮᱢ ᱧᱟᱢ ᱠᱚᱣᱟ᱾ ᱯᱷᱩᱴᱵᱚᱞ ᱨᱮ ᱢᱤᱫ ᱵᱟᱨ ᱢᱟᱨᱟᱝ ᱢᱟᱨᱟᱝ ᱠᱷᱤᱞᱟᱲᱤ ᱢᱮᱱᱟᱜ ᱠᱚᱣᱟ, ᱞᱮᱠᱤᱱ ᱠᱨᱤᱠᱮᱴ ᱨᱮᱫᱚ ᱵᱟᱹᱱᱩᱜ ᱠᱚᱣᱟ᱾ ᱢᱮᱱ ᱫᱟᱲᱮᱭᱟᱜᱼᱟ ᱵᱚᱱ ᱯᱷᱟᱨᱥᱴ ᱥᱟᱱᱛᱷᱟᱞ ᱠᱚᱲᱟ ᱠᱟᱱᱟᱭ ᱡᱟᱦᱟᱸ ᱫᱚ ᱯᱨᱤᱱᱥ ᱚᱱᱩᱨᱟᱜᱽ ᱢᱩᱨᱢᱩ, ᱡᱟᱦᱟᱸ ᱫᱚ ᱡᱷᱟᱲᱠᱷᱚᱸᱰ ᱨᱮᱱᱟᱜ IPL match ᱨᱮ ᱟᱵᱚ ᱵᱚᱱ ᱧᱮᱞ ᱧᱟᱢᱮᱭᱟ᱾ ᱜᱟᱛᱮ ᱠᱚ, ᱟᱵᱚᱣᱟᱜ ᱵᱷᱟᱨᱚᱛ ᱫᱤᱥᱚᱢ ᱨᱮ ᱟᱜᱟᱨ ᱯᱩᱨᱟᱹ ᱟᱹᱫᱤᱵᱟᱹᱥᱤ ᱠᱚᱢᱭᱩᱱᱤᱴᱤ ᱨᱮᱵᱚᱱ ᱢᱮᱱᱠᱷᱟᱱ ᱫᱚ ᱢᱤᱫᱴᱮᱡ ᱜᱮ ᱯᱞᱮᱭᱟᱨ ᱢᱮᱱᱟᱭᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱨᱚᱵᱤᱱ ᱢᱤᱧᱡᱽ, ᱡᱟᱦᱟᱸ ᱫᱚ ᱜᱩᱡᱽᱨᱟᱴ ᱴᱟᱭᱴᱟᱱᱥ ᱠᱷᱚᱱᱮ ᱠᱷᱮᱞ ᱞᱟᱜᱟᱣ ᱠᱟᱱᱟ ᱟᱨ ᱟᱹᱰᱤ ᱢᱚᱡᱽ ᱯᱟᱨᱯᱷᱚᱨᱢᱮᱱᱥ ᱢᱮᱱᱟᱜ ᱛᱟᱭᱟ, ᱡᱮᱞᱮᱠᱟ ᱡᱟᱭᱜᱟ ᱠᱷᱚᱱᱟᱜ ᱮ ᱥᱮᱱ ᱠᱟᱱᱟ ᱚᱱᱟ ᱦᱤᱥᱟᱹᱵ ᱛᱮ᱾ ᱞᱮᱠᱤᱱ ᱜᱟᱛᱮ ᱠᱚ, ᱩᱱᱟᱹᱜ ᱡᱟᱹᱥᱛᱤ ᱧᱩᱛᱩᱢ ᱫᱚ ᱵᱟᱭ ᱠᱟᱢᱟᱣ ᱫᱟᱲᱮ ᱠᱟᱣᱫᱟ, ᱡᱮᱞᱮᱠᱟ ᱟᱵᱚ ᱡᱷᱟᱲᱠᱷᱚᱸᱰ ᱨᱮᱱ ᱢᱟᱦᱤ ᱥᱟᱨ ᱮ ᱠᱟᱢᱟᱣ ᱠᱟᱫᱟ᱾ ᱞᱮᱠᱤᱱ ᱱᱩᱭᱟᱜ ᱟᱭᱢᱟ ᱴᱟᱭᱤᱢ ᱢᱮᱱᱟᱜᱼᱟ ᱟᱨ ᱦᱤᱡᱩᱜ ᱠᱟᱱ ᱴᱟᱭᱤᱢ ᱨᱮ ᱟᱹᱰᱤ ᱢᱚᱡᱽ ᱮ ᱯᱟᱨᱯᱷᱚᱨᱢᱮᱱᱥ ᱫᱟᱲᱮᱭᱟᱜᱼᱟ᱾ ᱛᱚ ᱱᱤᱛᱚᱜ ᱫᱚᱵᱚᱱ ᱵᱟᱲᱟᱭᱟ ᱠᱤ ᱯᱨᱤᱱᱥ ᱚᱱᱩᱨᱟᱜᱽ ᱢᱩᱨᱢᱩᱭ ᱚᱠᱟᱨᱮᱱ ᱠᱟᱱᱟ᱾ ᱛᱚ ᱯᱨᱤᱱᱥ ᱚᱱᱩᱨᱟᱜᱽ ᱢᱩᱨᱢᱩ ᱫᱚ ᱡᱷᱟᱲᱠᱷᱚᱸᱰ ᱨᱮᱱᱟᱜ ᱡᱟᱢᱛᱟᱲᱟ ᱡᱮᱞᱟ ᱢᱤᱫᱴᱮᱡ ᱟᱛᱳ ᱢᱮᱱᱟᱜᱼᱟ, ᱡᱟᱦᱟᱸ ᱟᱛᱳ ᱨᱮᱱᱟᱜ ᱧᱩᱛᱩᱢ ᱫᱚ ᱠᱟᱱᱟ ᱢᱟᱞᱣᱟ᱾ ᱢᱟᱞᱣᱟ ᱱᱟᱨᱟᱭᱚᱱᱯᱩᱨ ᱨᱮᱱ ᱠᱟᱱᱟᱭ ᱯᱨᱤᱱᱥ ᱚᱱᱩᱨᱟᱜᱽ ᱢᱩᱨᱢᱩ ᱫᱚ, ᱡᱮᱞᱮᱠᱟ ᱟᱵᱚ ᱵᱚᱱ ᱵᱟᱲᱟᱭ ᱧᱟᱢ ᱠᱟᱜᱼᱟ᱾ ᱛᱚ ᱯᱨᱤᱱᱥ ᱚᱱᱩᱨᱟᱜᱽ ᱢᱩᱨᱢᱩ ᱫᱚ ᱡᱟᱦᱟᱸ ᱡᱟᱢᱛᱟᱲᱟ ᱠᱨᱤᱠᱮᱴ ᱠᱞᱟᱵᱽ ᱢᱮᱱᱟᱜᱼᱟ, ᱥᱤᱱᱤᱭᱟᱨ ᱠᱨᱤᱠᱮᱴ ᱠᱞᱟᱵᱽ, ᱚᱸᱰᱮ ᱠᱷᱚᱱ ᱜᱮ ᱱᱩᱭᱟᱜ ᱯᱨᱮᱠᱴᱤᱥ ᱪᱟᱞᱟᱜ ᱠᱟᱱ ᱛᱟᱦᱮᱱᱟ᱾ ᱟᱨ ᱡᱟᱵ ᱱᱚᱣᱟ ᱡᱷᱟᱲᱠᱷᱚᱸᱰ T20 league ᱦᱮᱡ ᱮᱱᱟ, ᱛᱚ ᱩᱱ ᱨᱮᱠᱚ ᱦᱟᱛᱟᱣ ᱠᱟᱫᱮᱭᱟ, 2,40,000 ᱛᱮ ᱱᱩᱭᱟᱜ ᱱᱤᱞᱟᱢᱤ ᱦᱩᱭ ᱟᱠᱟᱱᱟ᱾ ᱜᱟᱛᱮ ᱠᱚ, ᱱᱚᱣᱟ ᱡᱟᱦᱟᱸ T20 league ᱢᱮᱱᱟᱜᱼᱟ, ᱱᱚᱣᱟ ᱨᱮ ᱥᱟᱱᱟᱢ ᱠᱷᱚᱱ ᱟᱜᱟᱨ ᱢᱮᱦᱝᱜᱟ ᱠᱷᱤᱞᱟᱲᱤ ᱵᱚᱱ ᱧᱮᱞ ᱧᱟᱢᱮᱭᱟ, ᱛᱚ ᱩᱱᱤᱭᱟᱜ ᱧᱩᱛᱩᱢ ᱫᱚ ᱦᱩᱭᱩᱜ ᱠᱟᱱᱟ ᱨᱚᱵᱤᱱ ᱢᱤᱧᱡᱽ᱾ ᱪᱮᱫᱟᱜ ᱥᱮ 15.75 ᱞᱟᱠᱷ ᱛᱮ ᱱᱩᱭᱟᱜ ᱱᱤᱞᱟᱢᱤ ᱫᱚ ᱦᱩᱭ ᱪᱩᱠᱟᱹᱣ ᱠᱟᱱᱟ᱾ ᱥᱮᱠᱮᱱᱰ ᱯᱚᱡᱤᱥᱚᱱ ᱥᱮ ᱥᱮᱠᱮᱱᱰ ᱱᱟᱢᱵᱟᱨ ᱨᱮᱵᱚᱱ ᱢᱮᱱ ᱫᱟᱲᱮᱭᱟᱜᱼᱟ ᱤᱱᱰᱤᱭᱟ ᱨᱮᱱ ᱥᱟᱱᱟᱢ ᱠᱷᱚᱱ ᱴᱚᱯ ᱠᱷᱤᱞᱟᱲᱤ, ᱡᱟᱦᱟᱸᱭᱟᱜ ᱧᱩᱛᱩᱢ ᱦᱩᱭᱩᱜ ᱠᱟᱱᱟ ᱤᱥᱟᱱ ᱠᱤᱥᱟᱱ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱱᱩᱭᱟᱜ ᱡᱟᱦᱟᱸ IPL ᱨᱮ ᱯᱟᱨᱯᱷᱚᱨᱢᱮᱱᱥ ᱪᱮᱫ ᱞᱮᱠᱟ ᱢᱮᱱᱟᱜᱼᱟ, ᱪᱮᱫ ᱞᱮᱠᱟ ᱱᱩᱭᱟᱜ ᱯᱟᱨᱯᱷᱚᱨᱢᱮᱱᱥ ᱛᱟᱦᱮᱱᱟ᱾ ᱟᱨ ᱱᱚᱣᱟ ᱠᱚᱢᱮᱱᱴ ᱨᱮ ᱟᱯᱮ ᱞᱟᱹᱭ ᱛᱟᱵᱚᱱ ᱯᱮ ᱠᱤ ᱱᱩᱭ ᱫᱚ ᱪᱮᱫ ᱪᱤᱞᱤ ᱠᱟᱱᱟᱭ, ᱢᱚᱛᱞᱚᱵ ᱣᱤᱠᱮᱴ ᱠᱤᱯᱟᱨ ᱠᱟᱱᱟᱭ ᱥᱮ ᱪᱮᱫ ᱞᱮᱠᱟᱱᱟᱭ, ᱚᱱᱟ ᱟᱯᱮ ᱞᱟᱹᱭ ᱛᱟᱵᱚᱱ ᱯᱮ᱾ ᱩᱥᱠᱮ ᱵᱟᱫ ᱱᱩᱭᱟᱜ ᱱᱤᱞᱟᱢᱤ ᱥᱮᱠᱮᱱᱰ ᱱᱟᱢᱵᱟᱨ ᱨᱮ ᱢᱮᱱᱟᱜᱼᱟ, ᱡᱟᱦᱟᱸ ᱫᱚ 14.7 ᱞᱟᱠᱷ ᱠᱮ ᱟᱥᱯᱟᱥ ᱢᱮᱱᱟᱜ ᱛᱟᱭᱟ, ᱱᱩᱭᱟᱜ ᱱᱤᱞᱟᱢᱤ ᱦᱩᱭ ᱟᱠᱟᱱ ᱛᱟᱭᱟ᱾ ᱵᱩᱡᱷᱟᱹᱣ ᱫᱟᱲᱮᱭᱟᱜ ᱵᱚᱱ, ᱤᱱᱰᱤᱭᱟᱱ ᱠᱨᱤᱠᱮᱴ ᱴᱤᱢ ᱠᱷᱚᱱ ᱢᱤᱫᱴᱮᱡ ᱚᱱᱠᱟᱱᱤᱡ ᱯᱞᱮᱭᱟᱨ ᱮ ᱦᱮᱡ ᱟᱠᱟᱱᱟ, ᱡᱟᱦᱟᱸ ᱫᱚ ᱟᱹᱰᱤ ᱡᱚᱵᱚᱨᱡᱚᱥᱛ ᱮ ᱯᱟᱨᱯᱷᱚᱨᱢᱮᱱᱥ ᱛᱟᱦᱮᱱᱟ ᱟᱨ ᱩᱱᱤ ᱫᱚ ᱥᱟᱱᱛᱷᱟᱞ ᱥᱴᱨᱟᱭᱠᱟᱨ ᱴᱤᱢ ᱠᱷᱚᱱᱮ ᱠᱷᱮᱞᱟ᱾ ᱩᱱᱤ ᱫᱚ ᱚᱱᱟᱨᱮ ᱠᱟᱯᱛᱟᱱᱤ ᱵᱚᱱ ᱧᱮᱞ ᱧᱟᱢᱮᱭᱟ, ᱥᱟᱱᱛᱷᱟᱞ ᱥᱴᱨᱟᱭᱠᱟᱨ ᱡᱟᱦᱟᱸ ᱴᱤᱢ ᱢᱮᱱᱟᱜᱼᱟ, ᱚᱱᱟ ᱠᱷᱚᱱ ᱱᱩᱭᱟᱜ ᱠᱟᱯᱛᱟᱱᱤ ᱵᱚᱱ ᱧᱮᱞ ᱧᱟᱢᱟ᱾ ᱩᱥᱠᱮ ᱵᱟᱫ ᱦᱩᱭᱩᱜ ᱠᱟᱱᱟ ᱜᱟᱛᱮ ᱠᱚ, ᱡᱟᱦᱟᱸ ᱨᱚᱵᱤᱱ ᱢᱤᱧᱡᱽ ᱢᱮᱱᱟᱭᱟ, ᱱᱩᱭ ᱫᱚ ᱠᱚᱭᱞᱟᱧᱪᱚᱞ ᱥᱩᱯᱟᱨ ᱠᱤᱝ ᱠᱷᱚᱱᱮ ᱠᱷᱮᱞ ᱠᱟᱱᱟ᱾ ᱟᱨ ᱡᱟᱦᱟᱸ ᱟᱵᱚᱨᱮᱱ ᱥᱟᱱᱛᱷᱟᱞ ᱯᱞᱮᱭᱟᱨ ᱡᱟᱦᱟᱸᱭ ᱧᱩᱛᱩᱢ ᱚᱱᱩᱨᱟᱜᱽ, ᱯᱨᱤᱱᱥ ᱚᱱᱩᱨᱟᱜᱽ ᱢᱩᱨᱢᱩ ᱠᱟᱱᱟ, ᱱᱩᱭ ᱫᱚ ᱨᱟᱸᱪᱤ ᱴᱟᱭᱴᱟᱱᱥ ᱠᱷᱚᱱ ᱠᱷᱮᱞᱳᱜ ᱵᱚᱱ ᱧᱮᱞ ᱧᱟᱢᱮᱭᱟ ᱦᱟᱸᱜ᱾ ᱛᱚ ᱜᱟᱛᱮ ᱠᱚ, ᱱᱚᱣᱟ ᱢᱮᱪ 10 ᱡᱩᱱ ᱠᱷᱚᱱ ᱥᱴᱟᱨᱴᱚᱜ ᱠᱟᱱᱟ ᱡᱷᱟᱲᱠᱷᱚᱸᱰ ᱨᱮ, ᱟᱨ ᱟᱹᱰᱤ ᱡᱚᱵᱚᱨᱡᱚᱥᱛ ᱛᱟᱹᱨᱤᱠᱮ ᱛᱮ ᱢᱤᱫᱴᱮᱡ ᱡᱷᱟᱲᱠᱷᱚᱸᱰ ᱨᱮᱱᱟᱜ ᱱᱚᱣᱟ ᱫᱚ IPL ᱵᱚᱱ ᱢᱮᱱ ᱫᱟᱲᱮᱭᱟᱜᱼᱟ᱾ ᱪᱮᱫᱟᱜ ᱥᱮ ᱟᱵᱚ ᱢᱟ ᱵᱟᱦᱨᱮ ᱵᱟᱦᱨᱮ ᱡᱟᱦᱟᱸ ᱟᱵᱚᱣᱟᱜ ᱫᱮᱥ ᱨᱮᱱᱟᱜ ᱦᱩᱭᱩᱜ ᱠᱟᱱᱟ IPL, ᱚᱸᱰᱮ ᱵᱚᱱ ᱧᱮᱞ ᱟᱠᱟᱫᱼᱟ, ᱞᱮᱠᱤᱱ ᱱᱤᱛᱚᱜ ᱟᱵᱚᱣᱟᱜ ᱡᱷᱟᱲᱠᱷᱚᱸᱰ ᱨᱮ IPL ᱦᱩᱭᱩᱜ ᱠᱟᱱᱟ᱾ ᱟᱨ ᱱᱚᱣᱟ ᱫᱚ ᱡᱷᱟᱲᱠᱷᱚᱸᱰ ᱠᱨᱤᱠᱮᱴ ᱮᱥᱳᱥᱤᱭᱮᱥᱚᱱ ᱮ ᱢᱚᱛᱞᱚᱵ ᱚᱨᱜᱟᱱᱟᱭᱤᱡᱽ ᱠᱟᱜ ᱛᱟᱵᱚᱱᱟ, ᱡᱟᱦᱟᱸ ᱫᱚ ᱧᱮᱞ ᱨᱮ ᱟᱹᱰᱤ ᱨᱟᱹᱥᱠᱟᱹ ᱵᱚᱱ ᱵᱩᱡᱷᱟᱹᱣᱟ᱾ ᱟᱨ ᱱᱚᱣᱟ ᱟᱵᱚᱨᱮᱱ ᱞᱳᱠᱟᱞ ᱴᱤᱢ ᱠᱚ ᱛᱟᱦᱮᱱᱟ᱾ ᱜᱟᱛᱮ ᱠᱚ, ᱡᱟᱢᱛᱟᱲᱟ ᱡᱤᱞᱟ, ᱡᱷᱟᱲᱠᱷᱚᱸᱰ ᱨᱮᱱᱟᱜ ᱡᱟᱢᱛᱟᱲᱟ ᱡᱤᱞᱟ ᱠᱷᱚᱱ ᱜᱮ ᱴᱳᱴᱟᱞ ᱪᱷᱮᱴᱤ ᱯᱞᱮᱭᱟᱨ ᱢᱮᱱᱟᱜ ᱠᱚᱣᱟ᱾ ᱪᱷᱮᱴᱤ ᱯᱞᱮᱭᱟᱨ ᱚᱠᱚᱭ ᱚᱠᱚᱭ? ᱟᱯᱮ ᱱᱚᱰᱮ ᱯᱷᱟᱨᱥᱴ ᱱᱟᱢᱵᱟᱨ ᱫᱚ ᱯᱨᱤᱱᱥ ᱚᱱᱩᱨᱟᱜᱽ ᱢᱩᱨᱢᱩ ᱠᱟᱱᱟᱭ᱾ ᱩᱥᱠᱮ ᱵᱟᱫ ᱵᱟᱠᱤ ᱱᱚᱰᱮ ᱟᱯᱮ ᱞᱤᱥᱴ ᱨᱮ ᱧᱩᱛᱩᱢ ᱯᱮ ᱧᱮᱞ ᱫᱟᱲᱮ ᱛᱟᱠᱚᱣᱟ ᱠᱤ ᱚᱠᱚᱭ ᱚᱠᱚᱭ ᱢᱮᱱᱟᱜ ᱠᱚᱣᱟ᱾ ᱩᱥᱠᱮ ᱵᱟᱫ ᱡᱟᱦᱟᱸ ᱱᱚᱣᱟ ᱢᱮᱪ ᱦᱩᱭᱩᱜᱼᱟ 10 ᱡᱩᱱ ᱠᱷᱚᱱ ᱥᱴᱟᱨᱴᱚᱜᱼᱟ, ᱟᱨ ᱱᱚᱣᱟ ᱨᱮ ᱴᱳᱴᱟᱞ ᱪᱷᱮᱴᱤ ᱴᱤᱢ ᱢᱮᱱᱟᱜ ᱠᱚᱣᱟ᱾ ᱚᱠᱚᱭ ᱚᱠᱚᱭ ᱴᱤᱢ ᱠᱟᱱᱟ ᱠᱚ, ᱚᱱᱟ ᱦᱚᱸ ᱫᱮᱞᱟ ᱵᱚᱱ ᱵᱟᱲᱟᱭ ᱞᱟᱹᱜᱤᱫ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱨᱟᱸᱪᱤ ᱴᱟᱭᱴᱟᱱᱥ ᱭᱟ ᱨᱟᱸᱪᱤ ᱠᱮᱯᱤᱴᱟᱞ ᱢᱮᱱ ᱠᱟᱛᱮ ᱢᱤᱫᱴᱮᱱ ᱴᱤᱢ ᱢᱮᱱᱟᱜ ᱠᱚ ᱩᱱᱠᱩ᱾ ᱩᱥᱠᱮ ᱵᱟᱫ ᱪᱷᱳᱴᱟ ᱱᱟᱜᱽᱯᱩᱨ ᱨᱚᱭᱟᱞᱥ, ᱱᱚᱣᱟ ᱢᱤᱫᱴᱮᱱ ᱴᱤᱢ ᱦᱩᱭᱱᱟ᱾ ᱩᱥᱠᱮ ᱵᱟᱫ ᱜᱟᱛᱮ ᱠᱚ ᱠᱚᱭᱞᱟᱧᱪᱚᱞ ᱥᱩᱯᱟᱨ ᱠᱤᱝ, ᱯᱮᱭᱟ ᱴᱤᱢ ᱠᱚ ᱦᱩᱭᱱᱟ᱾ ᱩᱥᱠᱮ ᱵᱟᱫ ᱦᱩᱭᱩᱜ ᱠᱟᱱᱟ ᱫᱷᱟᱱᱵᱟᱫᱽ ᱰᱟᱭᱢᱚᱱᱰ, ᱯᱚᱱᱭᱟ ᱴᱤᱢ ᱠᱚ ᱦᱩᱭᱱᱟ᱾ ᱩᱥᱠᱮ ᱵᱟᱫ ᱡᱟᱢᱥᱮᱫᱽᱯᱩᱨ ᱥᱴᱤᱞᱟᱨ, ᱢᱚᱬᱮᱴᱤ ᱴᱤᱢ ᱠᱚ ᱦᱩᱭᱱᱟ᱾ ᱟᱨ ᱵᱟᱠᱤ ᱢᱤᱫᱴᱮᱡ ᱴᱤᱢ ᱚᱠᱚᱭᱴᱟᱜ ᱠᱟᱱᱟ ᱠᱚ? ᱟᱜᱟᱨ ᱟᱯᱮ ᱦᱚᱸ ᱠᱨᱤᱠᱮᱴ ᱠᱷᱚᱱ ᱨᱤᱞᱮᱴᱮᱰ ᱤᱱᱴᱟᱨᱮᱥᱴᱮᱰ ᱢᱮᱱᱟᱜ ᱯᱮᱭᱟ, ᱛᱷᱚᱲᱟ ᱜᱟᱱ ᱢᱮᱪ ᱯᱮ ᱧᱮᱞ ᱛᱟᱦᱮᱱᱟ, ᱛᱚ ᱱᱮᱠᱥᱴ ᱡᱟᱦᱟᱸ ᱚᱠᱚᱭᱴᱟᱜ ᱠᱟᱱᱟ ᱠᱚ, ᱚᱱᱟ ᱠᱚᱢᱮᱱᱴ ᱥᱮᱠᱥᱚᱱ ᱨᱮ ᱡᱟᱹᱨᱩᱲ ᱯᱮ ᱚᱞ ᱛᱟᱵᱚᱱᱟ᱾ ᱜᱟᱛᱮ ᱠᱚ, ᱡᱷᱟᱲᱠᱷᱚᱸᱰ ᱨᱮ ᱱᱚᱣᱟ ᱫᱚ ᱡᱟᱦᱟᱸ ᱛᱤᱱᱟᱹᱜ ᱡᱷᱟᱲᱠᱷᱚᱸᱰ ᱨᱮᱱ ᱠᱷᱤᱞᱟᱲᱤ ᱢᱮᱱᱟᱜ ᱠᱚᱣᱟ, ᱩᱱᱠᱩ ᱢᱤᱫᱴᱮᱱ ᱱᱚᱣᱟ ᱡᱟᱦᱟᱸ T20 league Jharkhand ᱨᱮ ᱡᱟᱦᱟᱸ ᱠᱨᱤᱠᱮᱴ ᱮᱥᱳᱥᱤᱭᱮᱥᱚᱱ ᱮ ᱡᱟᱦᱟᱸ ᱚᱨᱜᱟᱱᱟᱭᱤᱡᱽ ᱠᱟᱜᱼᱟ, ᱱᱚᱣᱟ ᱨᱮᱫᱚ ᱱᱩᱠᱩ ᱟᱠᱚᱣᱟᱜ ᱯᱮᱦᱪᱟᱱ ᱵᱮᱱᱟᱣ ᱨᱮᱱᱟᱜ ᱢᱚᱠᱟ ᱠᱚ ᱧᱟᱢᱟ᱾ ᱛᱮᱦᱮᱧ ᱨᱚᱵᱤᱱ ᱢᱤᱧᱡᱽ ᱡᱟᱦᱟᱸ ᱥᱴᱮᱴ ᱨᱮᱱᱟᱜ ᱢᱮᱪ ᱛᱮᱜᱮ ᱤᱱᱟᱹᱜ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱱ, ᱡᱟᱦᱟᱸᱛᱮ ᱱᱩᱭ ᱫᱚ ᱱᱤᱛᱚᱜ ᱡᱟᱦᱟᱸ ᱢᱟᱨᱟᱝ ᱴᱤᱢ, ᱤᱱᱰᱤᱭᱟ ᱨᱮᱱᱟᱜ ᱡᱟᱦᱟᱸ ᱢᱟᱨᱟᱝ ᱴᱤᱢ ᱢᱮᱱᱟᱜᱼᱟ, ᱡᱟᱦᱟᱸ ᱫᱚ ᱤᱱᱰᱤᱭᱟᱱ ᱠᱨᱤᱠᱮᱴ ᱴᱤᱢ ᱨᱮ ᱱᱩᱭ IPL ᱨᱮᱠᱚ ᱥᱟᱢᱤᱞ ᱠᱮᱫᱮᱭᱟ, ᱟᱵᱚ ᱵᱚᱱ ᱵᱩᱡᱷᱟᱹᱣ ᱫᱟᱲᱮᱭᱟᱜᱼᱟ᱾ ᱛᱚ ᱱᱚᱣᱟ ᱨᱮ ᱡᱟᱦᱟᱸ T20 league ᱡᱟᱦᱟᱸ ᱱᱚᱣᱟ ᱪᱟᱹᱞᱩᱜ ᱠᱟᱱᱟ, ᱱᱚᱣᱟ ᱛᱮᱫᱚ ᱟᱵᱚᱨᱮᱱ ᱡᱷᱟᱲᱠᱷᱚᱸᱰ ᱨᱮᱱ ᱡᱟᱦᱟᱸ ᱛᱤᱱᱟᱹᱜ ᱠᱷᱤᱞᱟᱲᱤ ᱢᱮᱱᱟᱜ ᱠᱚᱣᱟ, ᱡᱟᱦᱟᱸ ᱟᱠᱚᱣᱟᱜ ᱯᱮᱦᱪᱟᱱ ᱵᱟᱠᱚ ᱵᱮᱱᱟᱣ ᱫᱟᱲᱮᱭᱟᱜ ᱠᱟᱱᱟ, ᱛᱚ ᱚᱱᱟ ᱯᱮᱦᱪᱟᱱ ᱱᱚᱣᱟ T20 league ᱠᱮ ᱢᱟᱫᱷᱭᱚᱢ ᱛᱮᱠᱚ ᱩᱫᱩᱜᱟ᱾ ᱜᱟᱛᱮ ᱠᱚ, ᱛᱤᱦᱤᱧ ᱟᱵᱚᱨᱮᱱ ᱨᱚᱵᱤᱱ ᱢᱤᱧᱡᱽ ᱯᱩᱨᱟᱹ ᱵᱷᱟᱨᱚᱛ ᱫᱤᱥᱚᱢ ᱨᱮ ᱪᱟᱨᱪᱟ ᱨᱮᱱᱟᱜ ᱵᱤᱥᱚᱭ ᱮ ᱵᱮᱱᱟᱣ ᱠᱟᱱᱟ, ᱯᱷᱟᱨᱥᱴ ᱤᱱᱰᱤᱭᱟᱱ ᱴᱨᱟᱭᱵᱟᱞ ᱠᱨᱤᱠᱮᱴᱟᱨ᱾ ᱛᱚ ᱱᱤᱛᱚᱜ ᱡᱟᱦᱟᱸ ᱚᱱᱩᱨᱟᱜᱽ ᱢᱩᱨᱢᱩ ᱢᱮᱱᱟᱭ, ᱱᱩᱭ ᱦᱚᱸ ᱡᱷᱟᱲᱠᱷᱚᱸᱰ ᱨᱮ ᱵᱮᱱᱟᱜ ᱪᱟᱹᱦᱤ first Santhal cricketer from Jharkhand, ᱱᱚᱝᱠᱟ ᱵᱮᱱᱟᱜ ᱪᱟᱹᱦᱤ, ᱪᱮᱫᱟᱜ ᱥᱮ ᱡᱷᱟᱲᱠᱷᱚᱸᱰ ᱨᱮᱱ ᱠᱟᱱᱟᱭ ᱟᱨ ᱟᱵᱚᱣᱟᱜ ᱧᱩᱛᱩᱢᱮ ᱨᱚᱥᱚᱱ ᱛᱟᱵᱚᱱᱟ, ᱟᱵᱚᱣᱟᱜ ᱧᱩᱛᱩᱢ, ᱟᱵᱚ ᱥᱟᱱᱛᱷᱟᱞ ᱥᱚᱢᱟᱡᱽ ᱨᱮᱱᱟᱜ ᱧᱩᱛᱩᱢᱮ ᱞᱟᱦᱟᱭ ᱛᱟᱵᱚᱱᱟ, ᱡᱮᱞᱮᱠᱟ ᱟᱵᱚᱨᱮᱱ ᱨᱚᱵᱤᱱ ᱢᱤᱧᱡᱽ ᱟᱵᱚ ᱟᱹᱫᱤᱵᱟᱹᱥᱤᱭᱟᱜ ᱧᱩᱛᱩᱢᱮ ᱞᱟᱦᱟ ᱟᱠᱟᱫᱼᱟ᱾ ᱜᱟᱛᱮ ᱠᱚ, ᱟᱵᱚ ᱥᱟᱱᱛᱷᱟᱞ ᱟᱹᱫᱤᱵᱟᱹᱥᱤ ᱫᱚ ᱡᱟᱫᱟᱛᱚᱨ ᱟᱵᱚ ᱯᱷᱩᱴᱵᱚᱞ ᱨᱮ ᱤᱱᱴᱟᱨᱮᱥᱴ ᱵᱚᱱ ᱫᱚᱦᱚᱭᱮᱫᱟ, ᱠᱨᱤᱠᱮᱴ ᱨᱮᱫᱚ ᱟᱹᱰᱤ ᱠᱚᱢ ᱦᱚᱲ ᱢᱮᱱᱟᱜ ᱵᱚᱱᱟ᱾ ᱪᱮᱫᱟᱜ ᱤᱱᱴᱟᱨᱮᱥᱴ ᱵᱟᱵᱚᱱ ᱫᱚᱦᱚᱭᱮᱫᱟ? ᱠᱨᱤᱠᱮᱴ ᱢᱤᱫᱴᱮᱱ ᱚᱱᱠᱟᱱᱟᱜ ᱠᱷᱮᱞ ᱠᱟᱱᱟ ᱡᱟᱦᱟᱸ ᱛᱮᱫᱚ ᱢᱤᱫᱴᱮᱱ ᱟᱪᱪᱷᱟ ᱯᱞᱟᱴᱯᱷᱚᱨᱢ ᱮᱢ ᱧᱟᱢ ᱫᱟᱲᱮᱭᱟᱜᱼᱟ, ᱞᱮᱠᱤᱱ ᱯᱷᱩᱴᱵᱚᱞ ᱨᱮᱫᱚ ᱛᱷᱚᱲᱟ ᱢᱩᱥᱠᱤᱞ ᱜᱮᱭᱟ᱾ ᱞᱮᱠᱤᱱ ᱯᱷᱩᱴᱵᱚᱞ ᱨᱮᱱᱟᱜ ᱱᱤᱛᱚᱜ ᱡᱟᱫᱟ ᱰᱤᱢᱟᱱᱰ ᱢᱮᱱᱟᱜᱼᱟ, ᱯᱷᱩᱴᱵᱚᱞ ᱡᱟᱫᱟ ᱠᱚ ᱠᱷᱮᱞ ᱠᱟᱱᱟ᱾ ᱟᱵᱚ ᱥᱟᱱᱛᱷᱟᱞ ᱟᱹᱫᱤᱵᱟᱹᱥᱤ ᱫᱚ ᱱᱤᱛᱚᱜ ᱡᱟᱦᱟᱸ ᱨᱮᱜᱮ ᱢᱮᱪ ᱦᱩᱭᱩᱜ, ᱦᱟᱨᱮᱠ ᱡᱟᱭᱜᱟ ᱨᱮ ᱯᱷᱩᱴᱵᱚᱞ ᱨᱮᱫᱚ ᱡᱟᱫᱟ ᱠᱷᱚᱱ ᱡᱟᱫᱟ ᱟᱵᱚ ᱥᱟᱱᱛᱷᱟᱞ ᱜᱮᱢ ᱧᱮᱞ ᱧᱟᱢᱮᱭᱟ᱾ ᱪᱟᱦᱮ ᱚᱱᱟ ᱫᱚ ᱞᱳᱠᱟᱞ ᱴᱩᱨᱱᱟᱢᱮᱱᱴ ᱦᱩᱭᱩᱜ, ᱪᱟᱦᱮ ᱡᱮ ᱜᱮ ᱦᱩᱭᱩᱜ, ᱞᱮᱠᱤᱱ ᱥᱟᱱᱛᱷᱟᱞ ᱯᱷᱩᱴᱵᱚᱞ ᱨᱮ ᱡᱟᱫᱟᱢ ᱧᱟᱢ ᱠᱚᱣᱟ᱾ ᱞᱮᱠᱤᱱ ᱡᱟᱦᱟᱸ ᱠᱨᱤᱠᱮᱴ ᱢᱮᱱᱟᱜᱼᱟ, ᱠᱨᱤᱠᱮᱴ ᱫᱚ ᱡᱟᱫᱟᱛᱚᱨ ᱫᱤᱠᱩ ᱠᱚ ᱠᱷᱮᱞ ᱠᱟᱱᱟ, ᱫᱤᱠᱩ ᱮᱴᱟᱜ ᱡᱟᱹᱛᱤ᱾ ᱟᱵᱚ ᱥᱟᱱᱛᱷᱟᱞ ᱫᱚ ᱠᱨᱤᱠᱮᱴ ᱨᱮᱫᱚ ᱮᱠᱫᱚᱢ ᱟᱹᱰᱤ ᱠᱚᱢ ᱢᱮᱱᱟᱜ ᱵᱚᱱᱟ, ᱟᱹᱰᱤ ᱠᱚᱢ ᱡᱟᱭᱜᱟ ᱨᱮ᱾ ᱛᱤᱦᱤᱧ ᱡᱟᱦᱟᱸ ᱡᱟᱭᱜᱟ ᱨᱮ ᱢᱮᱱᱟᱜ ᱠᱚᱣᱟ ᱟᱵᱚ ᱥᱟᱱᱛᱷᱟᱞ ᱠᱚᱲᱟ ᱜᱤᱫᱽᱨᱟᱹ, ᱚᱸᱰᱮ ᱠᱨᱤᱠᱮᱴ ᱜᱮ ᱵᱟᱠᱚ ᱠᱷᱮᱞ ᱠᱟᱱᱟ᱾ ᱩᱱᱠᱩ ᱫᱚ ᱥᱤᱨᱯ ᱟᱞᱟᱜᱽ ᱟᱞᱟᱜᱽ ᱢᱳᱴᱤᱵᱷᱮᱥᱚᱱ ᱢᱮᱱᱟᱜ ᱛᱟᱠᱚᱣᱟ, ᱩᱱᱠᱩᱣᱟᱜ ᱟᱞᱟᱜᱽ ᱜᱮ ᱫᱩᱱᱤᱭᱟᱹ ᱢᱮᱱᱟᱜ ᱛᱟᱠᱚᱣᱟ᱾ ᱡᱚᱢ ᱧᱩᱭᱟᱠᱚ, ᱦᱟᱺᱰᱤ ᱠᱚ ᱧᱩᱭᱟ, ᱟᱨᱟᱢ ᱛᱮ ᱢᱚᱥᱛ ᱨᱮᱠᱚ ᱛᱟᱦᱮᱱᱟ᱾ ᱞᱮᱠᱤᱱ ᱡᱟᱦᱟᱸ ᱱᱚᱣᱟ ᱠᱷᱮᱞ ᱠᱟᱱᱟ, ᱠᱷᱮᱞ ᱨᱮᱱᱟᱜ ᱫᱚ ᱠᱳᱭ ᱵᱷᱮᱞᱤᱭᱩ ᱵᱟᱹᱱᱩᱜ ᱞᱮᱠᱟ, ᱱᱩᱠᱩ ᱫᱚ ᱠᱷᱮᱞ ᱠᱳᱭ ᱵᱷᱮᱞᱤᱭᱩ ᱵᱟᱠᱚ ᱮᱢᱟᱜ ᱠᱟᱱᱟ᱾ ᱡᱟᱦᱟᱸ ᱫᱚ ᱠᱷᱮᱞ ᱢᱤᱫᱴᱟᱝ ᱞᱟᱭᱤᱯᱷ ᱨᱮᱱᱟᱜ ᱯᱟᱨᱴ ᱠᱟᱱᱟ᱾ ᱟᱨ ᱡᱟᱦᱟᱸ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱡᱟᱦᱟᱸ ᱫᱚ 12-13 ᱥᱟᱞ, 15 ᱥᱟᱞ ᱨᱮ, ᱩᱱᱠᱩ ᱢᱤᱫᱴᱮᱱ ᱟᱪᱪᱷᱟ ᱞᱟᱭᱤᱱ ᱵᱚᱱ ᱮᱢ ᱫᱟᱲᱮᱭᱟᱠᱚᱣᱟ, ᱟᱪᱪᱷᱟ ᱢᱤᱫᱴᱮᱱ ᱡᱟᱭᱜᱟ ᱨᱮᱵᱚᱱ ᱯᱳᱸᱣᱪᱷᱟᱣ ᱫᱟᱲᱮᱭᱟᱠᱚᱣᱟ᱾ ᱟᱨ ᱟᱪᱪᱷᱟ ᱢᱤᱫᱴᱮᱡ ᱢᱚᱛᱞᱚᱵ ᱯᱟᱨᱯᱷᱚᱨᱢᱮᱱᱥ ᱟᱜᱟᱨ ᱟᱪᱪᱷᱟ ᱛᱟᱦᱮᱱᱟ, ᱢᱮᱱᱠᱷᱟᱱ ᱟᱯᱱᱟ ᱟᱛᱳ ᱞᱮᱵᱮᱞ ᱨᱮ, ᱵᱞᱚᱠ ᱞᱮᱵᱮᱞ ᱨᱮ, ᱰᱤᱥᱴᱨᱤᱠᱴ ᱞᱮᱵᱮᱞ ᱨᱮ, ᱥᱴᱮᱴ ᱞᱮᱵᱮᱞ ᱨᱮ, ᱛᱚ ᱢᱤᱫ ᱫᱤᱱ ᱚᱱᱠᱟᱱᱟᱜ ᱴᱟᱭᱤᱢ ᱦᱤᱡᱩᱜᱼᱟ ᱡᱟᱦᱟᱸ ᱠᱷᱚᱱ ᱟᱵᱚ ᱢᱤᱫᱴᱮᱡ ᱟᱹᱰᱤ ᱢᱟᱨᱟᱝ ᱯᱞᱟᱴᱯᱷᱚᱨᱢ ᱨᱮᱵᱚᱱ ᱯᱳᱸᱣᱪᱷᱟᱣ ᱫᱟᱲᱮᱭᱟᱜᱼᱟ᱾ ᱜᱟᱛᱮ ᱠᱚ, ᱛᱤᱦᱤᱧ ᱟᱭᱢᱟ ᱜᱟᱱ ᱥᱟᱣᱟᱞ ᱛᱟᱦᱮᱱᱟ ᱠᱤ ᱟᱜᱟᱨ ᱢᱟᱱ ᱞᱤᱡᱤᱭᱮ ᱤᱧ ᱠᱨᱤᱠᱮᱴᱟᱨ ᱵᱟᱱᱟᱜ ᱤᱧ ᱢᱮᱱᱫᱟ ᱥᱮ ᱯᱷᱩᱴᱵᱚᱞᱟᱨ ᱵᱟᱱᱟᱜ ᱤᱧ ᱢᱮᱱᱫᱟ, ᱛᱚ ᱪᱮᱫ ᱞᱮᱠᱟᱛᱤᱧ ᱵᱟᱱᱟᱜᱼᱟ? ᱛᱚ ᱚᱱᱟ ᱨᱮᱱᱟᱜ ᱯᱷᱟᱥᱴ ᱥᱴᱮᱯ ᱪᱮᱫ ᱦᱩᱭᱩᱜ ᱠᱟᱱᱟ? ᱛᱚ ᱚᱱᱟ ᱫᱚ ᱦᱩᱭᱩᱜ ᱠᱟᱱ ᱛᱟᱵᱚᱱᱟ ᱠᱤ ᱥᱟᱱᱟᱢ ᱠᱷᱚᱱ ᱞᱟᱦᱟ ᱨᱮ ᱟᱢ ᱠᱳᱭ ᱵᱷᱤ ᱠᱨᱤᱠᱮᱴ ᱠᱞᱟᱵᱽ ᱭᱟ ᱛᱚ ᱯᱷᱩᱴᱵᱚᱞ ᱠᱞᱟᱵᱽ ᱡᱚᱭᱮᱱ ᱢᱮ᱾ ᱟᱜᱟᱨ ᱡᱟᱦᱟᱸ ᱨᱮ ᱟᱢ ᱯᱷᱩᱴᱵᱚᱞ ᱠᱞᱟᱵᱽ ᱮᱢ ᱡᱚᱭᱮᱱ ᱫᱟ, ᱛᱚ ᱚᱸᱰᱮ ᱯᱨᱚᱯᱟᱨ ᱟᱢ ᱢᱤᱫᱴᱮᱱ ᱴᱨᱮᱱᱤᱝ ᱮᱢ ᱧᱟᱢᱟ, ᱢᱤᱫᱴᱮᱱ ᱴᱨᱮᱱᱟᱨ ᱮᱢ ᱧᱟᱢᱮᱭᱟ, ᱟᱢᱮ ᱦᱟᱢᱮᱥᱟᱭ ᱜᱟᱭᱤᱰ ᱢᱮᱭᱟ ᱠᱤ ᱪᱮᱫ ᱞᱮᱠᱟᱛᱮ ᱟᱢᱮᱢ ᱵᱮᱦᱛᱟᱨᱮᱢ ᱵᱮᱱᱟᱣ ᱫᱟᱲᱮᱭᱟᱜᱼᱟ, ᱪᱮᱫ ᱞᱮᱠᱟᱛᱮᱢ ᱯᱨᱮᱠᱴᱤᱥ ᱫᱟᱲᱮᱭᱟᱜᱼᱟ, ᱪᱮᱫ ᱞᱮᱠᱟ ᱦᱟᱨᱮᱠ ᱪᱤᱡᱽ ᱟᱢᱮ ᱞᱟᱹᱭ ᱟᱢᱟ᱾ ᱚᱱᱟᱛᱮ ᱟᱜᱟᱨ ᱡᱟᱦᱟᱸᱭ ᱯᱷᱩᱴᱵᱚᱞᱟᱨ ᱵᱮᱱᱟᱜ ᱥᱟᱱᱟᱭᱮᱫ ᱯᱮᱭᱟ, ᱛᱚ ᱥᱟᱱᱟᱢ ᱠᱷᱚᱱ ᱞᱟᱦᱟ ᱨᱮ ᱯᱷᱩᱴᱵᱚᱞ ᱠᱞᱟᱵᱽ ᱡᱚᱭᱮᱱ ᱛᱟᱵᱚᱱ ᱯᱮ᱾ ᱡᱟᱦᱟᱸᱭ ᱠᱨᱤᱠᱮᱴᱟᱨ ᱵᱮᱱᱟᱜ ᱥᱟᱱᱟᱭᱮᱫ ᱯᱮᱭᱟ, ᱛᱚ ᱠᱨᱤᱠᱮᱴ ᱠᱞᱟᱵᱽ ᱡᱚᱭᱮᱱ ᱛᱟᱵᱚᱱ ᱯᱮ᱾ ᱡᱟᱦᱟᱸ ᱡᱩᱱᱤᱭᱟᱨ, ᱥᱤᱱᱤᱭᱟᱨ, ᱟᱭᱢᱟ ᱞᱮᱠᱟᱱᱟᱜ ᱪᱤᱡᱽ ᱦᱩᱭᱩᱜ ᱠᱟᱱᱟ, ᱟᱨ ᱟᱭᱢᱟ ᱢᱚᱠᱟ ᱯᱮ ᱧᱟᱢᱟ, ᱡᱮᱭᱥᱮ ᱟᱱᱰᱟᱨ 15, ᱟᱱᱰᱟᱨ 16, ᱟᱱᱰᱟᱨ 19, ᱟᱭᱢᱟ ᱚᱯᱥᱮᱱ ᱢᱮᱱᱟᱜᱼᱟ, ᱡᱟᱦᱟᱸ ᱨᱮ ᱟᱯᱮ ᱟᱜᱟᱨ ᱠᱷᱮᱞ ᱯᱮ ᱪᱮᱫ ᱠᱮᱫᱟ, ᱢᱮᱱᱠᱷᱟᱱ ᱟᱭᱢᱟ ᱚᱯᱥᱮᱱ ᱢᱮᱱᱟᱜᱼᱟ, ᱟᱯᱱᱮ ᱟᱯ ᱨᱮᱱᱟᱜ ᱡᱟᱦᱟᱸ ᱴᱮᱞᱮᱱᱴ ᱢᱮᱱᱟᱜᱼᱟ, ᱚᱱᱟ ᱵᱟᱦᱟᱨ ᱩᱰᱩᱠ ᱨᱮᱱᱟᱜ᱾ ᱢᱤᱫᱴᱮᱡ ᱰᱮᱰᱤᱠᱮᱴᱮᱰ ᱵᱷᱤᱰᱤᱭᱳ ᱦᱟᱸᱜ ᱵᱚᱱ ᱵᱮᱱᱟᱣᱟ ᱠᱤ ᱪᱮᱫ ᱞᱮᱠᱟᱛᱮ ᱟᱵᱚ ᱠᱨᱤᱠᱮᱴᱟᱨ ᱵᱚᱱ ᱵᱮᱱᱟᱣ ᱫᱟᱲᱮᱭᱟᱜᱼᱟ ᱟᱨ ᱪᱮᱫ ᱞᱮᱠᱟᱛᱮ ᱢᱤᱫᱴᱮᱡ ᱯᱷᱩᱴᱵᱚᱞᱟᱨ ᱵᱚᱱ ᱵᱮᱱᱟᱣ ᱫᱟᱲᱮᱭᱟᱜᱼᱟ, ᱡᱚᱛᱚᱣᱟᱜ ᱡᱟᱱᱠᱟᱨᱤ ᱦᱟᱸᱜ ᱚᱱᱟ ᱵᱷᱤᱰᱤᱭᱳ ᱨᱮ ᱛᱟᱦᱮᱱ ᱛᱟᱵᱚᱱᱟ᱾ ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱵᱟᱲᱟᱭ ᱠᱮᱫᱟ ᱵᱚᱱ ᱯᱨᱤᱱᱥ ᱚᱱᱩᱨᱟᱜᱽ ᱢᱩᱨᱢᱩᱭ ᱚᱠᱟᱨᱮᱱ ᱠᱟᱱᱟ ᱟᱨ ᱪᱮᱫ ᱞᱮᱠᱟᱛᱮ ᱱᱚᱰᱮ ᱦᱟᱹᱵᱤᱡ ᱮ ᱯᱚᱦᱚᱸᱪᱟᱣ ᱠᱟᱱᱟ᱾ ᱩᱱᱤ ᱫᱚ ᱡᱟᱢᱛᱟᱲᱟ ᱡᱟᱦᱟᱸ ᱢᱮᱱᱟᱜᱼᱟ senior club, cricket senior club, ᱚᱸᱰᱮ ᱠᱷᱚᱱ ᱱᱩᱭ ᱫᱚᱭ ᱯᱨᱮᱠᱴᱤᱥ ᱮᱫ ᱛᱟᱦᱮᱱᱟ, ᱚᱸᱰᱮ ᱠᱷᱚᱱᱮ ᱠᱷᱮᱞ ᱠᱟᱱ ᱛᱟᱦᱮᱱᱟ᱾ ᱟᱨ ᱱᱤᱛᱚᱜ ᱱᱩᱭᱟᱜ ᱪᱚᱭᱚᱱ ᱡᱷᱟᱲᱠᱷᱚᱸᱰ T20 ᱨᱮ ᱦᱩᱭ ᱠᱟᱱ ᱛᱟᱭᱟ, ᱡᱟᱦᱟᱸ ᱫᱚ 2,40,000 ᱛᱮ ᱩᱱᱤᱭᱟᱜ ᱱᱤᱞᱟᱢᱤ ᱦᱩᱭ ᱠᱟᱱᱟ᱾ ᱥᱳ ᱜᱟᱛᱮ ᱠᱚ, ᱵᱟᱲᱟᱭ ᱪᱩᱠᱟᱹᱣ ᱠᱮᱫᱟ ᱯᱮ, ᱟᱜᱟᱨ ᱡᱟᱦᱟᱸᱭ ᱯᱨᱤᱱᱥ ᱚᱱᱩᱨᱟᱜᱽ ᱢᱩᱨᱢᱩ ᱟᱜᱟᱨ ᱠᱟᱨᱮᱠᱴ ᱮᱰᱨᱮᱥ ᱯᱮ ᱵᱟᱲᱟᱭᱟ, ᱛᱚ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱡᱮᱞᱮᱠᱟᱛᱮ ᱟᱵᱚ ᱥᱳᱥᱟᱞ ᱢᱤᱰᱤᱭᱟ ᱱᱤᱭᱩᱡᱽ ᱠᱮ ᱢᱟᱫᱷᱭᱚᱢ ᱛᱮ ᱡᱟᱦᱟᱸ ᱛᱤᱱᱟᱹᱜ ᱵᱚᱱ ᱠᱟᱞᱮᱠᱴ ᱫᱟᱲᱮ ᱠᱟᱫᱟ, ᱤᱱᱟᱹᱜ ᱜᱮ ᱟᱵᱚ ᱮᱰᱨᱮᱥ ᱵᱚᱱ ᱞᱟᱹᱭ ᱠᱟᱜᱼᱟ᱾ ᱢᱟ ᱮᱱᱠᱷᱟᱱ ᱡᱚᱦᱟᱨ᱾